ᱟᱞᱮᱭᱟᱜ TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫᱴᱮᱱ ᱟᱯᱮ ᱠᱚ ᱛᱟᱞᱟᱨᱮ ᱨᱟᱹᱥᱠᱟᱹ ᱠᱷᱚᱵᱚᱨ ᱛᱤᱧ ᱥᱮᱴᱮᱨ ᱠᱟᱱᱟ᱾ ᱨᱟᱹᱥᱠᱟᱹ ᱠᱷᱚᱵᱚᱨ ᱫᱚ ᱦᱩᱭᱩᱜ ᱠᱟᱱᱟ, ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱚᱱᱛᱚᱨᱜᱚᱛᱚ ᱵᱟᱨᱭᱟ ᱢᱚᱦᱩᱠᱩᱢᱟ, ᱡᱟᱦᱟᱸ ᱫᱚ ᱦᱩᱭᱩᱜ ᱠᱟᱱᱟ ᱠᱷᱚᱲᱚᱜᱽᱯᱩᱨ ᱢᱚᱦᱩᱠᱩᱢᱟ ᱟᱨ ᱢᱤᱫᱴᱮᱱ ᱫᱚ ᱦᱩᱭᱩᱜ ᱠᱟᱱᱟ ᱢᱮᱫᱽᱱᱟᱯᱩᱨ ᱥᱚᱫᱚᱨ ᱢᱚᱦᱩᱠᱩᱢᱟ ᱚᱱᱛᱚᱨᱜᱚᱛᱚ ᱡᱟᱦᱟᱸ ᱛᱤᱱᱟᱹᱜ ᱵᱞᱚᱠ ᱢᱮᱱᱟᱜᱼᱟ, ᱚᱱᱟ ᱵᱞᱚᱠ ᱨᱮ ᱟᱥᱟ ᱠᱚᱨᱢᱤ ᱠᱚ ᱱᱤᱭᱳᱜᱮᱫ ᱠᱚᱣᱟ ᱥᱮ ᱟᱥᱟ ᱠᱚᱨᱢᱤ ᱠᱚ ᱦᱟᱛᱟᱣᱮᱫ ᱠᱚᱣᱟ᱾ ᱟᱥᱟ ᱠᱚᱨᱢᱤ ᱦᱟᱛᱟᱣ ᱨᱮᱱᱟᱜ ᱡᱟᱦᱟᱸ ᱠᱨᱟᱭᱴᱮᱨᱤᱭᱟ ᱥᱮ ᱡᱟᱦᱟᱸ ᱱᱤᱭᱚᱢ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ, ᱢᱤᱢᱤᱫ ᱠᱟᱛᱮᱧ ᱞᱟᱹᱭ ᱟᱯᱮ ᱠᱟᱱᱟ, ᱥᱟᱶᱛᱮ ᱟᱨ ᱢᱤᱫᱴᱮᱱ ᱞᱟᱹᱭ ᱟᱯᱮ ᱜᱮ, ᱱᱚᱣᱟ ᱯᱷᱨᱚᱢ ᱫᱚ ᱟᱠᱚᱣᱟᱜ ᱡᱟᱦᱟᱸ ᱚᱯᱷᱤᱥᱤᱭᱟᱞ ᱳᱭᱮᱵᱥᱟᱭᱤᱴ ᱢᱮᱱᱟᱜᱼᱟ, ᱚᱸᱰᱮ ᱱᱳᱴᱤᱥ ᱯᱞᱟᱥ ᱵᱤᱜᱽᱜᱚᱯᱛᱤ ᱚᱸᱰᱮ ᱮᱢ ᱢᱮᱱᱟᱜᱼᱟ᱾ ᱥᱟᱶᱛᱮ ᱱᱚᱣᱟ ᱤᱧᱟᱹᱜ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮᱦᱚᱸ ᱚᱯᱷᱤᱥᱤᱭᱟᱞ ᱨᱮᱱᱟᱜ ᱡᱟᱦᱟᱸ ᱞᱤᱝᱠ, ᱚᱱᱟ ᱞᱤᱝᱠ ᱮᱢ ᱛᱟᱦᱮᱱᱟ᱾ ᱚᱸᱰᱮ ᱠᱷᱚᱱ ᱦᱚᱸ ᱥᱚᱨᱟᱥᱚᱨᱤ ᱯᱷᱨᱚᱢ ᱯᱮ ᱦᱟᱛᱟᱣ ᱫᱟᱲᱮᱭᱟᱜᱼᱟ ᱥᱮ ᱵᱤᱜᱽᱜᱚᱯᱛᱤ ᱯᱮ ᱧᱮᱞ ᱫᱟᱲᱮᱭᱟᱜᱼᱟ᱾ ᱯᱷᱨᱚᱢ ᱡᱚᱢᱟ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 1/10/2024, 5ᱴᱟ ᱢᱚᱫᱽᱫᱷᱮ ᱨᱮ ᱡᱚᱢᱟᱭ ᱦᱩᱭᱩᱜᱼᱟ ᱱᱤᱡᱮ ᱱᱤᱡᱮᱨᱟᱜ ᱵᱞᱚᱠ ᱨᱮ᱾ ᱯᱚᱥᱪᱤᱢ ᱢᱮᱫᱽᱱᱤᱯᱩᱨ ᱨᱮᱱᱟᱜ ᱡᱟᱦᱟᱸ ᱠᱚ ᱵᱞᱚᱠ ᱢᱮᱱᱟᱜᱼᱟ, ᱚᱱᱟ ᱵᱞᱚᱠ ᱢᱚᱫᱽᱫᱷᱮ ᱨᱮ ᱡᱚᱢᱟᱭ ᱦᱩᱭᱩᱜᱼᱟ, ᱵᱞᱚᱠ ᱚᱯᱷᱤᱥ ᱨᱮ, BDO office ᱨᱮ᱾ ᱡᱟᱦᱟᱸᱭ ᱠᱚ ᱟᱵᱮᱫᱚᱱ ᱫᱟᱲᱮᱭᱟᱜᱼᱟ, ᱩᱱᱠᱩ ᱫᱚᱠᱚ ᱦᱩᱭᱩᱜ ᱠᱟᱱᱟ ᱵᱟᱹᱦᱩᱣᱟᱱ ᱠᱩᱲᱤ ᱜᱤᱫᱽᱨᱟᱹ, ᱥᱟᱶᱛᱮ ᱡᱟᱦᱟᱸᱭ ᱵᱤᱫᱷᱚᱵᱟ ᱥᱮ ᱡᱟᱦᱟᱸᱭ ᱨᱟᱺᱰᱤ ᱠᱟᱛᱮ ᱢᱮᱱᱟᱜ ᱠᱚᱣᱟ, ᱩᱱᱠᱩ ᱠᱚ ᱟᱵᱮᱫᱚᱱ ᱫᱟᱲᱮᱭᱟᱜᱼᱟ᱾ ᱵᱚᱭᱚᱥ ᱫᱚ ᱦᱩᱭᱩᱜ ᱠᱟᱱᱟ ᱟᱵᱚ ᱥᱟᱱᱛᱟᱲᱟᱜ ᱫᱚ 22 ᱠᱷᱚᱱ 40 ᱵᱚᱪᱷᱚᱨ ᱯᱚᱨᱡᱚᱱᱛᱚ, 1/1/2024 ᱛᱮ ᱩᱢᱮᱨ ᱦᱩᱭ ᱫᱚᱨᱠᱟᱨᱚᱜ ᱠᱟᱱᱟ᱾ ᱥᱟᱶᱛᱮ ᱢᱟᱫᱽᱫᱷᱚᱢᱤᱠ ᱯᱟᱥ, ᱤᱱᱟᱹ ᱥᱟᱶᱛᱮ ᱨᱮᱥᱤᱰᱮᱱᱴ ᱥᱟᱨᱴᱤᱯᱷᱤᱠᱮᱴ ᱢᱤᱫᱴᱮᱱ, ᱟᱨ ᱡᱟᱦᱟᱸᱭ ᱠᱚᱣᱟᱜ, ᱡᱮᱦᱮᱛᱩ ᱡᱚᱛᱚ ᱦᱚᱲ ᱜᱮ ᱥᱟᱱᱛᱟᱲ ᱠᱟᱱᱟ ᱵᱚᱱ, ᱥᱤᱰᱩᱞ ᱠᱟᱥᱴ ᱨᱮᱱᱟᱜ ᱡᱟᱦᱟᱸ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ, ᱚᱱᱟ ᱡᱚᱢᱟᱭ ᱦᱩᱭᱩᱜ ᱛᱟᱵᱚᱱᱟ᱾ ᱱᱤᱭᱟᱹ ᱠᱚ ᱠᱤᱪᱷᱩ ᱯᱷᱚᱨᱢᱟᱞᱤᱴᱤ ᱢᱮᱱᱟᱜᱼᱟ᱾ ᱱᱤᱭᱟᱹ ᱠᱚ ᱡᱚᱢᱟ ᱞᱮᱱᱠᱷᱟᱱ ᱜᱮ ᱥᱟᱶᱛᱮ ᱱᱚᱣᱟ ᱯᱷᱨᱚᱢ ᱯᱮᱨᱮᱡ ᱦᱩᱭᱩᱜᱼᱟ, ᱯᱮᱨᱮᱡ ᱠᱟᱛᱮ ᱡᱚᱢᱟᱭ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱠᱷᱚᱲᱚᱜᱽᱯᱩᱨ ᱢᱚᱦᱩᱠᱩᱢᱟ ᱨᱮᱱᱟᱜ ᱵᱤᱜᱽᱜᱚᱯᱛᱤᱧ ᱫᱮᱠᱷᱟᱣᱟᱫ ᱯᱮᱭᱟ᱾ ᱱᱚᱣᱟ ᱵᱷᱟᱜᱮ ᱴᱷᱤᱠ ᱧᱮᱞ ᱛᱟᱵᱚᱱ ᱯᱮ᱾ ᱱᱚᱣᱟ ᱢᱤᱫᱴᱟᱝ ᱯᱷᱨᱚᱢ, ᱱᱚᱣᱟ ᱯᱷᱨᱚᱢ ᱯᱮᱨᱮᱡ ᱦᱩᱭᱩᱜ ᱛᱟᱯᱮᱭᱟ᱾ ᱱᱚᱣᱟ ᱫᱚ ᱥᱩᱫᱷᱩ ᱢᱟᱛᱨᱚ ᱠᱷᱚᱲᱚᱜᱽᱯᱩᱨ ᱢᱚᱦᱩᱠᱩᱢᱟ ᱨᱮᱱᱟᱜ ᱡᱟᱦᱟᱸ ᱛᱤᱱᱟᱹᱜ ᱵᱞᱚᱠ ᱢᱮᱱᱟᱜᱼᱟ, ᱩᱱᱠᱩ ᱠᱚ ᱟᱵᱮᱫᱚᱱ ᱫᱟᱲᱮᱭᱟᱜᱼᱟ ᱱᱚᱣᱟ ᱡᱟᱭᱜᱟ ᱨᱮᱫᱚ᱾ ᱤᱱᱟᱹ ᱛᱟᱭᱚᱢ ᱤᱱᱟᱹ ᱛᱟᱭᱱᱚᱢ ᱧᱮᱞ ᱯᱮ, ᱱᱚᱣᱟ ᱫᱚ ᱢᱮᱫᱽᱱᱟᱯᱩᱨ ᱢᱚᱦᱩᱠᱩᱢᱟ ᱥᱚᱫᱚᱨ ᱨᱮᱱᱟᱜ ᱡᱟᱦᱟᱸ ᱵᱞᱚᱠ ᱠᱚ ᱢᱮᱱᱟᱜᱼᱟ, ᱩᱱᱠᱩ ᱠᱚ ᱟᱵᱮᱫᱚᱱ ᱫᱟᱲᱮᱭᱟᱜᱼᱟ᱾ ᱩᱱᱠᱩᱣᱟᱜ ᱞᱟᱥᱴ ᱰᱮᱴ ᱫᱚ ᱦᱩᱭᱩᱜ ᱠᱟᱱᱟ 1/10/2024, ᱮᱠᱤ ᱜᱮᱭᱟ᱾ ᱥᱟᱶᱛᱮ ᱱᱚᱰᱮ ᱵᱷᱟᱜᱮ ᱴᱷᱤᱠ ᱞᱚᱠᱠᱷᱚ ᱛᱟᱵᱚᱱ ᱯᱮ, ᱫᱮᱠᱷᱟᱣ ᱱᱚᱣᱟᱴᱟᱜ ᱡᱟᱭᱜᱟ ᱨᱮ ᱚᱱᱟ ᱯᱚᱨᱤᱥᱠᱟᱨ ᱵᱷᱟᱵᱛᱮ ᱚᱞ ᱦᱮᱱᱟᱜᱼᱟ, ᱡᱟᱦᱟᱸ ᱛᱤᱱᱟᱹᱜ ᱟᱥᱟ ᱠᱚᱨᱢᱤ ᱨᱮᱱᱟᱜ ᱵᱷᱮᱠᱮᱱᱥᱤ ᱩᱰᱩᱠ ᱟᱠᱟᱱᱟ, ST ᱟᱨ SC ᱠᱚ ᱚᱜᱽᱨᱟᱫᱷᱤᱠᱟᱨ ᱠᱚ ᱧᱟᱢᱟ᱾ ᱱᱚᱣᱟ ᱫᱚ ᱢᱮᱱ ᱢᱮ, ST SC candidate ᱞᱟᱦᱟ ᱠᱚ ᱦᱟᱛᱟᱣ ᱠᱚᱣᱟ᱾ ᱡᱩᱫᱤ ST SC candidate ᱵᱟᱝ ᱠᱚ ᱧᱟᱢ ᱠᱚᱣᱟ, ᱮᱸᱰᱮᱠᱷᱟᱱ ᱫᱚ ᱡᱮᱱᱟᱨᱮᱞ ᱯᱨᱟᱨᱛᱷᱤ ᱠᱚ ᱦᱟᱛᱟᱣ ᱠᱚᱣᱟ᱾ ᱱᱚᱣᱟ ᱦᱚᱸ ᱥᱮᱢ ᱡᱟᱦᱟᱸ ᱠᱨᱟᱭᱴᱮᱨᱤᱭᱟ ᱢᱮᱱᱟᱜᱼᱟ, ᱮᱠᱤ ᱜᱮᱭᱟ, ᱤᱱᱟᱹ ᱠᱚ ᱰᱚᱠᱩᱢᱮᱱᱴᱥ ᱠᱚ ᱞᱟᱜᱟᱜ ᱠᱟᱱᱟ᱾ ᱟᱨ ᱞᱟᱥᱴ ᱰᱮᱴ ᱦᱩᱭᱩᱜ ᱠᱟᱱᱟ 1/10/2024, 5ᱴᱟ ᱢᱚᱫᱽᱫᱷᱮ ᱨᱮ ᱡᱚᱢᱟ ᱦᱩᱭᱩᱜᱼᱟ᱾ ᱱᱚᱣᱟ ᱯᱷᱨᱚᱢ ᱤᱧ ᱫᱮᱠᱷᱟᱣ ᱟᱯᱮ ᱠᱟᱱᱟ, ᱠᱳᱱᱳ ᱚᱯᱷᱤᱥᱤᱭᱟᱞ ᱱᱳᱴᱤᱥ᱾ ᱯᱷᱨᱚᱢ ᱦᱚᱸ ᱢᱤᱫ ᱜᱮᱭᱟ᱾ ᱯᱷᱨᱚᱢ ᱪᱤᱠᱟᱹ ᱛᱮᱯᱮ ᱯᱮᱨᱮᱡᱟ, ᱯᱷᱨᱚᱢ ᱤᱧ ᱫᱮᱠᱷᱟᱣ ᱟᱯᱮ ᱠᱟᱱᱟ᱾ ᱮᱠ ᱮᱠ ᱠᱟᱛᱮ ᱵᱷᱟᱜᱮ ᱴᱷᱤᱠ ᱧᱮᱞ ᱛᱟᱵᱚᱱ ᱯᱮ᱾ ᱱᱚᱣᱟ ᱢᱤᱫᱴᱟᱝ ᱯᱷᱨᱚᱢ ᱤᱧ ᱫᱮᱠᱷᱟᱣ ᱠᱟᱫᱟ᱾ ᱱᱚᱣᱟ ᱯᱷᱨᱚᱢ ᱫᱚ ᱯᱨᱚᱛᱷᱚᱢ ᱨᱮ ᱧᱮᱞ ᱛᱟᱯᱮ, ᱱᱚᱣᱟ ᱵᱟᱨᱭᱟ ᱢᱚᱦᱩᱠᱩᱢᱟ ᱨᱮᱱᱟᱜ ᱯᱷᱨᱚᱢ ᱫᱚ ᱢᱤᱫ ᱜᱮᱭᱟ᱾ ᱯᱨᱚᱛᱷᱚᱢ ᱱᱚᱰᱮ ᱡᱩᱢ ᱠᱟᱛᱮ ᱫᱮᱠᱷᱟᱣ ᱟᱯᱮ ᱠᱟᱱᱟ᱾ ᱡᱚᱡᱚᱢ ᱫᱷᱟᱨᱮ ᱧᱮᱞ ᱯᱮ, ᱯᱷᱳᱴᱳ ᱪᱤᱴᱟᱹᱣ ᱦᱩᱭᱩᱜᱼᱟ ᱢᱤᱫᱴᱮᱱ, ᱨᱚᱝᱜᱤᱱ ᱯᱷᱳᱴᱳ, ᱥᱟᱶᱛᱮ ᱯᱷᱳᱴᱳ ᱪᱤᱴᱟᱹᱣ ᱛᱟᱭᱱᱚᱢ ᱥᱮᱞᱯ ᱮᱴᱮᱥᱴᱮᱰ ᱯᱷᱳᱴᱳ ᱨᱮ ᱮᱢ ᱦᱩᱭᱩᱜᱼᱟ᱾ ᱢᱟᱱᱮ ᱚᱱᱟ ᱯᱷᱳᱴᱳ ᱪᱮᱛᱟᱱ ᱨᱮ ᱧᱩᱛᱩᱢ ᱚᱞ ᱦᱩᱭᱩᱜᱼᱟ᱾ ᱤᱱᱟᱹ ᱛᱟᱭᱱᱚᱢ ᱡᱟᱦᱟᱸ ᱱᱳᱴᱤᱥ ᱩᱰᱩᱠ ᱟᱠᱟᱱᱟ, ᱚᱸᱰᱮ ᱧᱮᱞ ᱯᱮ, ᱱᱳᱴᱤᱥ ᱨᱮᱱᱟᱜ ᱱᱚᱢᱵᱚᱨ ᱮᱢ ᱦᱩᱭᱩᱜᱼᱟ, ᱥᱟᱶᱛᱮ ᱛᱤᱱᱟᱹᱜ ᱛᱟᱹᱨᱤᱠᱷ ᱨᱮ ᱱᱳᱴᱤᱥ ᱯᱟᱵᱽᱞᱤᱥ ᱠᱟᱱᱟ ᱚᱱᱟ ᱮᱢ ᱦᱩᱭᱩᱜᱼᱟ᱾ ᱤᱱᱟᱹ ᱛᱟᱭᱱᱚᱢ ᱚᱠᱟ ᱡᱟᱭᱜᱟ ᱨᱮᱯᱮ ᱟᱵᱮᱫᱚᱱ ᱮᱫᱟ ᱚᱸᱰᱮ ᱯᱮᱨᱮᱡ ᱦᱩᱭᱩᱜᱼᱟ᱾ ᱛᱟᱨᱯᱚᱨᱮ ᱩᱯᱚᱥᱟᱥᱛᱷᱚ ᱠᱮᱱᱫᱨᱚ, ᱢᱟᱱᱮ ᱥᱮᱱᱴᱟᱨ ᱨᱮᱱᱟᱜ ᱧᱩᱛᱩᱢ ᱮᱢ ᱦᱩᱭᱩᱜᱼᱟ᱾ ᱤᱱᱟᱹ ᱛᱟᱭᱱᱚᱢ ᱡᱟᱦᱟᱸ ᱮᱞᱟᱠᱟ ᱨᱮ ᱟᱵᱮᱫᱚᱱ ᱫᱟᱢ, ᱚᱱᱟ ᱮᱞᱟᱠᱟ ᱨᱮᱱᱟᱜ ᱧᱩᱛᱩᱢ ᱮᱢ ᱦᱩᱭᱩᱜᱼᱟ᱾ ᱤᱱᱟᱹ ᱛᱟᱭᱱᱚᱢ ᱯᱨᱟᱨᱛᱷᱤᱭᱟᱜ ᱧᱩᱛᱩᱢ ᱤᱝᱨᱮᱡᱤ ᱛᱮ ᱵᱚᱲᱚ ᱚᱠᱠᱷᱚᱨ ᱛᱮ ᱚᱞ ᱦᱩᱭᱩᱜᱼᱟ᱾ ᱤᱱᱟᱹ ᱛᱟᱭᱱᱚᱢ ᱵᱟᱵᱟᱣᱟᱜ ᱧᱩᱛᱩᱢ ᱠᱤᱝᱵᱟ ᱥᱟᱢᱤᱭᱟᱜ ᱧᱩᱛᱩᱢ ᱱᱚᱰᱮ ᱚᱞ ᱦᱩᱭᱩᱜᱼᱟ᱾ ᱤᱱᱟᱹ ᱛᱟᱭᱱᱚᱢ ᱡᱚᱱᱢᱚ ᱛᱟᱹᱨᱤᱠᱷ, ᱤᱱᱟᱹ ᱛᱟᱭᱱᱚᱢ 1/1/2024 ᱛᱤᱱᱟᱹᱜ ᱵᱚᱭᱚᱥ ᱦᱩᱭᱩᱜ ᱠᱟᱱᱟ, ᱚᱱᱟ ᱵᱚᱭᱚᱥ ᱮᱢ ᱦᱩᱭᱩᱜᱼᱟ᱾ ᱤᱱᱟᱹ ᱛᱟᱭᱱᱚᱢ ᱯᱷᱳᱱ ᱱᱟᱢᱵᱟᱨ, ᱤᱱᱟᱹ ᱛᱟᱭᱱᱚᱢ ᱴᱷᱤᱠᱟᱹᱱᱟ, ᱜᱨᱟᱢ, ᱚᱱᱟ ᱟᱹᱛᱩ, ᱯᱳᱥᱴ, ᱛᱷᱟᱱᱟ, ᱵᱞᱚᱠ, ᱡᱮᱞᱟ, ᱯᱤᱱ ᱠᱳᱰ᱾ ᱟᱨ ᱱᱚᱣᱟ ᱫᱚ ᱵᱤᱵᱟᱦᱤᱛᱚ ᱥᱮ ᱵᱤᱫᱷᱚᱵᱟ ᱠᱟᱱᱟ, ᱱᱚᱣᱟ ᱢᱤᱫᱴᱮᱱ ᱮᱢ ᱦᱩᱭᱩᱜᱼᱟ, ᱵᱤᱵᱟᱦᱤᱛᱚ, ᱡᱟᱦᱟᱸ ᱡᱟᱦᱟᱸᱴᱟᱜ ᱠᱟᱱᱟ ᱯᱮ ᱚᱱᱠᱟ ᱯᱮ ᱮᱢᱟ᱾ ᱥᱟᱵ ᱥᱮᱱᱴᱟᱨ ᱠᱷᱚᱱ ᱱᱤᱡᱮᱨᱟᱜ ᱚᱲᱟᱜ ᱨᱮᱱᱟᱜ ᱫᱩᱨᱚᱛᱛᱚ ᱛᱤᱱᱟᱹᱜ ᱠᱟᱱᱟ ᱱᱚᱰᱮ ᱯᱮ ᱢᱮᱱᱥᱮᱱᱟ, ᱱᱚᱰᱮ ᱚᱞ ᱦᱩᱭᱩᱜᱼᱟ᱾ ᱤᱱᱟᱹ ᱛᱟᱭᱱᱚᱢ ᱡᱮᱦᱮᱛᱩ ᱥᱟᱱᱛᱟᱲ ᱠᱟᱱᱟ ᱵᱚᱱ, ᱛᱚᱯᱚᱥᱤᱞᱤ ᱩᱯᱚᱡᱟᱹᱛᱤ ᱱᱚᱰᱮ ᱵᱚᱱ ᱯᱮᱨᱮᱡᱟ᱾ ᱤᱱᱟᱹ ᱛᱟᱭᱱᱚᱢ ᱵᱷᱳᱴᱟᱨ ᱠᱟᱨᱰ ᱨᱮᱱᱟᱜ ᱱᱚᱢᱵᱚᱨ, ᱮᱯᱤᱠ ᱱᱚᱢᱵᱚᱨ ᱫᱚ ᱵᱷᱳᱴᱟᱨ ᱠᱟᱨᱰ ᱨᱮᱱᱟᱜ ᱱᱚᱢᱵᱚᱨ ᱵᱚᱱ ᱮᱢᱟ, ᱤᱱᱟᱹ ᱛᱟᱭᱱᱚᱢ ᱟᱫᱷᱟᱨ ᱱᱚᱢᱵᱚᱨ, ᱤᱱᱟᱹ ᱛᱟᱭᱱᱚᱢ ᱨᱮᱥᱚᱱ ᱠᱟᱨᱰ ᱨᱮᱱᱟᱜ ᱱᱚᱢᱵᱚᱨ, ᱤᱱᱟᱹ ᱛᱟᱭᱱᱚᱢ ᱵᱷᱳᱴᱟᱨ ᱞᱤᱥᱴ ᱨᱮ ᱡᱟᱦᱟᱸ ᱱᱚᱢᱵᱚᱨ ᱢᱮᱱᱟᱜᱼᱟ, ᱚᱱᱟ ᱱᱚᱢᱵᱚᱨ ᱱᱚᱰᱮ ᱵᱚᱱ ᱮᱢᱟ ᱠᱨᱚᱢᱤᱠ ᱱᱚᱢᱵᱚᱨ ᱨᱮ᱾ ᱤᱱᱟᱹ ᱛᱟᱭᱱᱚᱢ ᱵᱷᱳᱴᱟᱨ ᱞᱤᱥᱴ ᱨᱮᱱᱟᱜ ᱡᱟᱦᱟᱸ ᱯᱟᱨᱴ ᱱᱚᱢᱵᱚᱨ, ᱡᱟᱦᱟᱸ ᱚᱝᱥᱚ ᱠᱚ ᱢᱮᱛᱟᱜ ᱠᱟᱱᱟ, ᱵᱩᱛᱷ ᱠᱮᱱᱫᱨᱚ ᱨᱮᱱᱟᱜ ᱱᱚᱢᱵᱚᱨ, ᱚᱱᱟ ᱱᱚᱢᱵᱚᱨ ᱱᱚᱰᱮ ᱵᱚᱱ ᱮᱢᱟ, ᱡᱟᱦᱟᱸ ᱡᱟᱦᱟᱸᱴᱟᱜ ᱠᱟᱱ ᱛᱟᱯᱮᱭᱟ᱾ ᱤᱱᱟᱹ ᱛᱟᱭᱱᱚᱢ ᱢᱟᱫᱽᱫᱷᱚᱢᱤᱠ ᱨᱮᱱᱟᱜ ᱱᱚᱰᱮ ᱧᱩᱛᱩᱢ ᱵᱚᱱ ᱮᱢᱟ, ᱤᱱᱟᱹ ᱛᱟᱭᱱᱚᱢ ᱥᱟᱞ ᱛᱤᱱᱟᱹᱜ ᱥᱟᱞ ᱨᱮ ᱯᱟᱥ ᱦᱩᱭ ᱠᱟᱱᱟ, ᱤᱱᱟᱹ ᱛᱟᱭᱱᱚᱢ ᱵᱳᱨᱰ ᱨᱮᱱᱟᱜ ᱧᱩᱛᱩᱢ, ᱢᱳᱴ ᱱᱚᱢᱵᱚᱨ, ᱢᱳᱴ ᱱᱚᱢᱵᱚᱨ ᱛᱤᱱᱟᱹᱜ ᱱᱚᱢᱵᱚᱨ ᱵᱚᱱ ᱧᱟᱢ ᱠᱟᱫᱟ, ᱛᱤᱱᱟᱹᱜ ᱯᱟᱨᱥᱮᱱᱴᱮᱡᱽ, ᱱᱚᱣᱟ ᱱᱚᱰᱮ ᱵᱚᱱ ᱯᱮᱨᱮᱡᱟ᱾ ᱤᱱᱟᱹ ᱛᱟᱭᱱᱚᱢ ᱱᱚᱰᱮ ᱥᱟᱭᱤᱱ ᱠᱚᱨᱟᱣ ᱞᱮᱱᱠᱷᱟᱱ ᱜᱮ ᱯᱷᱚᱨᱢ ᱯᱮᱨᱮᱡ ᱫᱚ ᱯᱩᱨᱟᱹᱜᱼᱟ᱾ ᱱᱚᱝᱠᱟ ᱠᱟᱛᱮ ᱟᱯᱮ ᱯᱷᱚᱨᱢ ᱯᱮ ᱯᱮᱨᱮᱡ ᱫᱟᱲᱮᱭᱟᱜᱼᱟ᱾ ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱱᱚᱣᱟ ᱯᱷᱚᱨᱢ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 1/10/2024, 5ᱴᱟ ᱢᱚᱫᱽᱫᱷᱮ ᱨᱮ ᱱᱤᱡᱮ ᱱᱤᱡᱮᱨᱟᱜ ᱵᱞᱚᱠ ᱨᱮ ᱚᱯᱷᱤᱥ ᱨᱮ ᱡᱚᱢᱟ ᱦᱚᱴᱚ ᱠᱟᱜ ᱦᱩᱭᱩᱜᱼᱟ᱾ ᱟᱨ ᱡᱟᱦᱟᱸ ᱰᱚᱠᱩᱢᱮᱱᱴᱥ ᱠᱚᱧ ᱞᱟᱹᱭ ᱠᱮᱫᱟ, ᱚᱱᱟ ᱰᱚᱠᱩᱢᱮᱱᱴᱥ ᱥᱟᱶᱛᱮ ᱱᱚᱣᱟ ᱯᱷᱚᱨᱢ ᱯᱮᱨᱮᱡ ᱠᱟᱛᱮ ᱡᱚᱢᱟ ᱞᱮᱱᱠᱷᱟᱱ ᱜᱮ ᱱᱚᱣᱟ ᱨᱮᱱᱟᱜ ᱡᱟᱦᱟᱸ ᱟᱵᱮᱫᱚᱱ ᱯᱨᱚᱠᱨᱤᱭᱟ, ᱚᱱᱟ ᱫᱚ ᱢᱩᱪᱟᱹᱫᱚᱜᱼᱟ᱾ ᱢᱟ ᱮᱱᱠᱷᱟᱱ ᱞᱚᱜᱚᱱ ᱞᱚᱜᱚᱱ ᱟᱵᱚ ᱡᱟᱦᱟᱸ ᱥᱟᱱᱛᱟᱲ ᱢᱟᱹᱭ ᱥᱮ ᱫᱤᱫᱤ ᱛᱟᱠᱚ ᱢᱮᱱᱟᱜ ᱯᱮᱭᱟ, ᱞᱚᱜᱚᱱ ᱞᱚᱜᱚᱱ ᱟᱵᱮᱫᱚᱱ ᱛᱟᱵᱚᱱ ᱯᱮ᱾ ᱟᱨ ᱱᱚᱣᱟ ᱟᱥᱟ ᱠᱚᱨᱢᱤ ᱯᱳᱥᱴ ᱨᱮ ᱠᱚᱢᱯᱤᱴᱤᱥᱚᱱ ᱨᱮ ᱚᱝᱥᱚᱜᱨᱚᱦᱚᱱ ᱛᱟᱵᱚᱱ ᱯᱮ, ᱥᱮ ᱱᱚᱣᱟ ᱪᱟᱹᱠᱨᱤ ᱨᱮᱱᱟᱜ ᱡᱳᱜᱽᱜᱚᱛᱟ ᱟᱯᱮ ᱚᱸᱰᱮ ᱫᱮᱠᱷᱟᱣ ᱯᱮ᱾ ᱡᱳᱜᱽᱜᱚᱛᱟ ᱫᱮᱠᱷᱟᱣ ᱠᱟᱛᱮ ᱱᱤᱡᱮ ᱪᱟᱹᱠᱨᱤ ᱚᱨᱡᱚᱱ ᱛᱟᱵᱚᱱ ᱯᱮ᱾ ᱢᱟ ᱮᱱᱠᱷᱟᱱ ᱱᱮᱠᱥᱴ ᱱᱚᱝᱠᱟ ᱜᱮ ᱱᱟᱣᱟ ᱵᱷᱤᱰᱤᱭᱳ ᱛᱮ ᱥᱮᱴᱮᱨᱚᱜᱼᱟ᱾ ᱟᱨ ᱡᱟᱦᱟᱸᱭ ᱠᱚ ᱱᱚᱣᱟ ᱯᱷᱚᱨᱢ ᱯᱮ ᱠᱷᱚᱡᱚᱜ ᱠᱟᱱᱟ, ᱩᱱᱠᱩ ᱫᱚ ᱰᱤᱥᱠᱨᱤᱯᱥᱚᱱ ᱵᱚᱠᱥ ᱨᱮ ᱞᱤᱝᱠ ᱮᱢ ᱛᱟᱦᱮᱱᱟ, ᱱᱳᱴᱤᱥ ᱥᱟᱶᱛᱮ ᱯᱷᱚᱨᱢ ᱦᱚᱸᱯᱮ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱜᱮ ᱱᱟᱣᱟ ᱵᱷᱤᱰᱤᱭᱳ ᱛᱮ ᱥᱮᱴᱮᱨᱚᱜᱼᱟ᱾ ᱢᱟ ᱮᱱᱠᱷᱟᱱ ᱡᱚᱦᱟᱨ᱾